ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱟᱹᱞᱤᱧ ᱞᱤᱧ ᱪᱟᱞᱟᱜ ᱞᱟᱹᱜᱤᱫ ᱥᱟᱛᱯᱩᱞᱟ ᱦᱟᱴ, ᱢᱟᱱᱮ ᱡᱚᱵᱚᱞᱯᱩᱨ ᱨᱮᱱᱟᱜ ᱥᱟᱛᱯᱩᱞᱟ ᱦᱟᱴ ᱞᱤᱧ ᱪᱟᱞᱟᱜ ᱞᱟᱹᱜᱤᱫ᱾ ᱟᱨ ᱪᱚᱞᱚ, ᱟᱯᱮ ᱠᱚᱦᱚᱸ ᱞᱤᱧ ᱫᱮᱠᱷᱟᱣ ᱟᱯᱮᱭᱟ ᱱᱚᱛᱮᱱᱟᱜ ᱦᱟᱴ ᱪᱮᱫ ᱞᱮᱠᱟ᱾ ᱱᱚᱜᱼᱚ ᱱᱚᱰᱮ ᱠᱩᱲᱤ ᱠᱚᱣᱟᱜ ᱞᱩᱛᱩᱨ ᱨᱮᱭᱟᱜ ᱪᱮᱫ ᱠᱚ ᱧᱮᱞᱮᱫᱼᱟᱭ, ᱪᱮᱫ ᱠᱚᱭ ᱠᱩᱥᱤᱭᱟᱜᱼᱟ ᱥᱮ ᱵᱟᱝᱟ, ᱫᱮᱠᱷᱟ ᱡᱟᱠ᱾ ᱟᱹᱰᱤ ᱵᱮᱥ ᱵᱮᱥᱟᱜ᱾ छोटे वाले सब 30 रुपए, लास्ट डिजाइन 50 रुपए। हाँ भैया, मटर कैसे, मटर कैसे भैया? 20 रुपए किलो। 20 रुपए। मटर 20 ᱴᱟᱠᱟ ᱛᱮ ᱧᱟᱢᱚᱜ ᱠᱟᱱᱟ᱾ बंदा 10 ᱴᱟᱠᱟ। 20 रुपए किलो मटर, 20 रुपए किलो मटर, 50 किलो मटर। ᱱᱩᱠᱩ ᱫᱚᱠᱟᱱ ᱯᱩᱨᱟᱹ ᱠᱚ ᱠᱚᱢᱮᱰᱤ ᱠᱟᱱᱟ᱾ ᱦᱳᱭ, ᱛᱚᱵᱮ ᱱᱚᱜᱼᱚᱭ ᱱᱤᱛᱚᱜ ᱞᱤᱧ ᱪᱟᱹᱵᱤᱭᱮᱫᱼᱟ ᱨᱩᱢ ᱠᱚ ᱟᱨ ᱪᱟᱞᱟᱜ ᱟᱵᱚᱱ ᱦᱟᱴ᱾ ᱱᱚᱰᱮᱱᱟᱜ ᱦᱟᱴ ᱞᱤᱧ ᱫᱮᱠᱷᱟᱣ ᱟᱯᱮᱭᱟ, ᱛᱤᱱᱟᱹᱜ ᱤᱱᱴᱟᱨᱮᱥᱴᱤᱝ ᱢᱮᱱᱟᱜᱼᱟ᱾ ᱪᱚᱞᱚ ᱛᱚᱵᱮ ᱵᱚᱱ᱾ ᱪᱚᱞᱚ ᱢᱟᱲᱟᱝ ᱛᱚᱨᱟ ᱢᱮ᱾ ᱩᱱᱤ ᱥᱮᱛᱟ ᱛᱤᱱᱟᱹᱜ ᱟᱨᱟᱢᱮ ᱡᱟᱹᱯᱤᱫ ᱟᱠᱟᱫ, ᱧᱮᱞᱮ ᱯᱮ ᱠᱟᱹᱴᱤᱡ᱾ ᱯᱩᱨᱟᱹ ᱟᱨᱟᱢ, ᱱᱚᱝᱠᱟᱱ ᱟᱨᱟᱢ ᱯᱩᱨᱟᱹ᱾ ᱫᱤᱱ ᱜᱮ ᱦᱟᱴ ᱯᱤᱪᱷᱤ ᱜᱮ ᱡᱩᱫᱤᱧ ᱦᱟᱛᱟᱣ ᱢᱟ, ᱫᱚᱠᱟᱱ ᱢᱟᱞᱟᱝ ᱡᱚᱛᱚ ᱞᱟᱝ ᱦᱟᱛᱟᱣ ᱪᱟᱵᱟᱭ ᱛᱟᱠᱚᱣᱟ᱾ ᱱᱚᱜᱼᱚᱭ ᱱᱚᱰᱮ ᱜᱩᱯᱪᱩᱯ ᱫᱚᱠᱟᱱ, ᱟᱹᱰᱤ ᱵᱮᱥ ᱡᱚᱡᱚᱢ ᱢᱟ ᱥᱟᱱᱟ ᱠᱟᱱᱟ᱾ ᱟᱨ ᱱᱚᱰᱮ ᱫᱚ ᱟᱹᱞᱩ ᱪᱚᱯ ᱠᱚ ᱫᱚᱠᱟᱱ ᱠᱟᱜᱼᱟ, ᱵᱮᱥ᱾ ᱱᱚᱜᱼᱚᱭ ᱵᱚᱞᱚ ᱦᱩᱭᱩᱜ ᱠᱟᱱᱟ ᱱᱤᱛᱚᱜ ᱦᱟᱴ᱾ ᱱᱚᱜᱼᱚᱭ ᱠᱩᱲᱤᱭᱟᱜ ᱟᱭᱴᱮᱢ᱾ ᱟᱨ ᱱᱚᱜᱼᱚ ᱱᱚᱰᱮ ᱱᱚᱝᱠᱟ᱾ ᱜᱚᱜᱚ, ᱦᱟᱯᱮ, ᱪᱮᱫ ᱠᱚ ᱦᱟᱛᱟᱣ ᱦᱩᱭᱩᱜᱼᱟ? ᱱᱚᱜᱼᱚᱭ ᱵᱤᱞᱟᱹᱛᱤ ᱠᱚ᱾ ᱴᱟᱢᱟᱴᱟᱨ 2 ᱠᱤᱞᱳ 15 ᱴᱟᱠᱟ᱾ ᱟᱨ ᱟᱹᱲᱩ ᱦᱚᱸ 15 ᱴᱟᱠᱟ ᱠᱤᱞᱳ, 20 ᱴᱟᱠᱟ ᱠᱤᱞᱳ ᱱᱟᱣᱟ ᱟᱹᱲᱩ᱾ ᱟᱪᱪᱷᱟ᱾ ᱟᱨ ᱫᱟᱢ ᱪᱮᱫ ᱤᱧ ᱞᱟᱹᱭᱟ? ᱫᱟᱢ ᱢᱟ ᱱᱩᱠᱩ ᱜᱮᱠᱚ ᱞᱟᱹᱭᱮᱫ ᱱᱤᱛᱚᱝ᱾ ᱟᱨ ᱫᱟᱢ ᱠᱚ ᱪᱮᱫ ᱞᱤᱧ ᱞᱟᱹᱭᱟ? ᱟᱯᱮ ᱯᱮ ᱟᱸᱡᱚᱢ ᱫᱟᱲᱮᱭᱟᱜ ᱠᱟᱱ ᱜᱮᱭᱟ, ᱵᱷᱩᱨᱤ ᱫᱟᱢ ᱠᱚ, ᱫᱟᱢ ᱫᱚᱠᱟᱱ ᱠᱚ᱾ ᱦᱚᱲ ᱠᱚᱫᱚ ᱱᱤᱛᱚᱜ ᱜᱮᱠᱚ ᱦᱮᱡ ᱵᱟᱲᱟᱜ ᱠᱟᱱᱟ, ᱩᱱᱟᱹᱜ ᱟᱨᱦᱚᱸ ᱟᱹᱣᱨᱤ ᱵᱷᱤᱲᱚᱜᱼᱟ᱾ ᱟᱹᱣᱨᱤ ᱵᱷᱤᱲᱚᱜᱼᱟ, ᱟᱨᱦᱚᱸ ᱵᱷᱤᱲᱚᱜᱼᱟ, ᱯᱩᱨᱟᱹ ᱵᱷᱤᱲᱚᱜᱼᱟ᱾ बंदे वाले, गोभी वाले, बंदे वाले, गोभी वाले। बंदा 10, बंदा 10। किलो, 20 का 2.5 किलो। अरे 10 का 1.25 किलो, 20 का 2.5 किलो। ᱪᱮᱫ? ᱪᱮᱫ? ᱵᱷᱟᱹᱭ, ᱱᱚᱣᱟ ᱦᱟᱴ ᱨᱮ ᱱᱚᱜᱼᱚ ᱱᱚᱣᱟ ᱠᱚ ᱧᱟᱢᱚᱜ ᱠᱟᱱ ᱜᱮᱭᱟ᱾ ᱢᱩᱱᱜᱟᱹ ᱵᱟᱦᱟ ᱦᱚᱸᱠᱚ ᱫᱚᱠᱟᱱ ᱟᱠᱟᱫ ᱜᱮᱭᱟ᱾ ᱟᱨᱦᱚᱸ ᱦᱟᱱᱛᱮ ᱦᱟᱹᱠᱩ ᱦᱟᱴ ᱥᱮᱱ ᱠᱚ ᱫᱮᱠᱷᱟᱣ ᱤᱫᱤᱭᱮᱫᱼᱟ᱾ ᱪᱚᱞᱚ ᱢᱟᱲᱟᱝ ᱧᱚᱜ᱾ ᱪᱮᱫ ᱠᱚ ᱦᱟᱛᱟᱣ ᱦᱩᱭᱩᱜᱼᱟ ᱜᱚ? ᱪᱚᱞᱚ ᱥᱮ, ᱢᱤᱫ ᱡᱚᱠᱷᱟ ᱞᱟᱝ ᱫᱟᱬᱟ ᱯᱩᱨᱟᱹᱣ ᱞᱮᱜᱮ᱾ ᱪᱚᱞᱚ, ᱫᱟᱬᱟ ᱜᱮ᱾ 250 का, ये 200 का, 450 रुपये। ᱱᱚᱛᱮ ᱫᱚ ᱡᱤᱞ ᱦᱟᱴ, ᱦᱟᱹᱠᱩ ᱦᱟᱴ ᱱᱟᱦᱟᱜ ᱞᱤᱧ ᱫᱮᱠᱷᱟᱣ ᱟᱯᱮᱭᱟ ᱦᱟᱱᱛᱮ᱾ अच्छी फोटो आ रही। ᱦᱮᱸ? ᱦᱟᱱᱟ ᱥᱟᱭᱤᱰ, ᱱᱚᱣᱟ ᱥᱟᱭᱤᱰ᱾ आइए, 10 रुपए, 10 रुपए किलो, 10 रुपए किलो। ᱱᱚᱰᱮ ᱪᱚᱯᱯᱚᱞ ᱫᱚᱠᱟᱱ, ᱢᱟᱭᱤᱠ ᱠᱚ ᱞᱟᱜᱟᱣ ᱠᱟᱣᱱᱟ, ᱠᱩᱞᱤ ᱜᱮ ᱵᱟᱝ ᱦᱩᱭᱩᱜᱼᱟ᱾ ᱡᱚᱛᱚ ᱫᱚᱠᱟᱱ ᱢᱟᱭᱤᱠ ᱠᱚ ᱞᱟᱜᱟᱣ ᱠᱟᱱᱟ, ᱡᱟᱹᱥᱛᱤ ᱢᱮᱠᱥᱤᱢᱟᱢ ᱠᱷᱚᱱ ᱢᱮᱠᱥᱤᱢᱟᱢ᱾ ᱱᱤᱛᱚᱜ ᱫᱚᱞᱤᱧ ᱵᱚᱞᱚᱱ ᱠᱟᱱᱟ ᱦᱟᱹᱠᱩ ᱡᱤᱞ ᱫᱚᱠᱟᱱ᱾ ᱪᱚᱞᱚ, ᱟᱹᱭᱩᱨ ᱞᱟᱝ ᱢᱮ᱾ ᱦᱟᱹᱠᱩ ᱡᱤᱞ ᱫᱚᱠᱟᱱ᱾ ᱱᱤᱛᱚᱜ ᱧᱮᱞ ᱠᱚᱯᱮ, ᱢᱟᱹᱜᱽᱨᱤ ᱠᱚ ᱪᱮᱫ ᱞᱮᱠᱟ ᱠᱚ ᱫᱟᱹᱲ ᱵᱟᱲᱟᱭᱮᱫ᱾ ᱡᱤᱣᱮᱫ ᱦᱟᱹᱠᱩ ᱱᱩᱠᱩ᱾ ᱡᱤᱣᱮᱫ ᱦᱟᱹᱠᱩ, ᱱᱩᱠᱩ ᱫᱚ ᱢᱟᱹᱜᱽᱨᱤ ᱦᱟᱹᱠᱩ᱾ ᱱᱩᱭ ᱧᱮᱞᱮ ᱯᱮ ᱛᱤᱱ ᱢᱟᱨᱟᱝ ᱦᱟᱹᱠᱩ ᱱᱩᱠᱩ᱾ ᱟᱨ ᱱᱚᱰᱮ ᱡᱤᱞ ᱠᱚ ᱯᱩᱨᱟᱹ ᱠᱚ ᱜᱮᱫ ᱠᱟᱛᱮ ᱠᱚ ᱨᱮᱰᱤ ᱴᱷᱤᱠ ᱠᱟᱜᱼᱟ, ᱠᱷᱟᱹᱞᱤ ᱯᱩᱭᱥᱟᱹ ᱮᱢ ᱞᱮᱠᱷᱟᱱ ᱠᱚ ᱳᱡᱚᱱ ᱠᱟᱛᱮ ᱠᱚ ᱮᱢᱚᱜᱼᱟ᱾ ᱟᱨ ᱱᱚᱰᱮ ᱫᱚ ᱦᱟᱹᱠᱩ ᱫᱚᱠᱟᱱ, ᱱᱚᱣᱟ ᱫᱷᱟᱨᱮ ᱛᱮᱦᱚᱸ ᱦᱟᱱᱟ ᱫᱷᱟᱨᱮ ᱛᱮ, ᱵᱟᱱᱟᱨ ᱫᱷᱟᱨᱮ ᱛᱮ ᱦᱟᱹᱠᱩ ᱫᱚᱠᱟᱱ᱾ ᱦᱤᱡᱩᱜ ᱢᱮ ᱥᱮᱛᱟ᱾ ᱫᱮᱠᱷᱚ ᱫᱟᱢ ᱠᱚ ᱠᱩᱞᱤ ᱠᱚᱢ᱾ ᱛᱤᱱᱟᱹᱝ ᱠᱚ ᱫᱟᱢ ᱟᱠᱟᱱᱟ? ᱫᱟᱢ ᱠᱚ ᱠᱩᱞᱤ ᱧᱚᱜ ᱠᱚᱣᱟ᱾ ᱫᱟᱢ ᱠᱚ ᱠᱩᱞᱤ ᱧᱚᱜ ᱠᱚᱢ, ᱦᱟᱹᱠᱩ ᱞᱟᱝ ᱤᱫᱤ ᱡᱚᱝᱟᱜ ᱵᱟᱠᱷᱟᱱ ᱵᱟᱨᱭᱟ ᱜᱟᱱ᱾ ᱱᱚᱜᱼᱚᱭ ᱧᱮᱞ ᱯᱮ ᱵᱚᱭᱦᱟ, ᱯᱩᱨᱟᱹ ᱦᱟᱹᱠᱩ ᱫᱚᱠᱟᱱ᱾ ᱦᱟᱹᱠᱩ, ᱦᱟᱹᱠᱩ᱾ ᱱᱩᱠᱩ ᱫᱚᱠᱚ ᱥᱩᱠᱷᱟᱹ ᱟᱠᱟᱫ ᱠᱚᱣᱟ᱾ मच्छी खराब नहीं होना चाहिए उसका, ध्यान रखना। ᱱᱮᱰᱮ ᱦᱟᱹᱵᱤᱡ ᱜᱮ ᱫᱚᱠᱟᱱ ᱫᱚ᱾ रखा ना, कतला रखा, बिगरेट रखा। ᱱᱤᱛᱚᱜ ᱫᱚ ᱞᱩᱜᱽᱲᱤ ᱫᱚᱠᱟᱱ ᱥᱮᱫ ᱞᱤᱧ ᱪᱟᱞᱟᱜᱼᱟ᱾ ᱱᱚᱣᱟ ᱥᱟᱭᱤᱰ ᱛᱮᱫᱚ ᱠᱷᱟᱹᱞᱤ ᱞᱩᱜᱽᱲᱤ ᱫᱚᱠᱟᱱ ᱜᱮ ᱱᱤᱛᱚᱜ᱾ ᱦᱳᱭ, ᱱᱚᱛᱮ ᱫᱚ ᱮᱠᱷᱮᱱ ᱞᱩᱜᱽᱲᱤ ᱫᱚᱠᱟᱱ ᱠᱟᱱᱟ᱾ ᱦᱟᱹᱠᱩ ᱫᱚᱠᱟᱱ ᱠᱚᱫᱚ ᱦᱟᱱᱛᱮ ᱨᱮᱜᱮ ᱪᱟᱵᱟᱭᱮᱱᱟ᱾ ᱱᱚᱜᱼᱚᱭ ᱧᱮᱞ ᱯᱮ ᱵᱚᱭᱦᱟ, ᱠᱩᱲᱤ ᱠᱚᱣᱟᱜ ᱵᱮᱥ ᱵᱮᱥ ᱟᱭᱴᱮᱢ᱾ ᱱᱚᱜᱼᱚᱭ ᱵᱞᱟᱣᱩᱡᱽ ᱠᱚ ᱵᱮᱥ ᱵᱮᱥᱟᱜ᱾ ᱱᱚᱜᱼᱚᱭ ᱵᱞᱟᱣᱩᱡᱽ ᱫᱚᱠᱟᱱ᱾ ᱱᱚᱜᱼᱚᱭ ᱱᱚᱰᱮ ᱡᱩᱛᱟᱹ ᱫᱚᱠᱟᱱ᱾ ᱱᱚᱜᱼᱚᱭ ᱧᱮᱞ ᱛᱟᱵᱚᱱ ᱯᱮ᱾ ᱟᱨ ᱱᱚᱛᱮ ᱫᱚ ᱫᱟᱹᱞ, ᱱᱚᱣᱟ ᱫᱚ ᱫᱟᱹᱞ ᱫᱚᱠᱟᱱ ᱠᱟᱱᱟ᱾ ᱱᱚᱣᱟ ᱫᱚ ᱫᱟᱹᱞ ᱫᱚᱠᱟᱱ᱾ ᱟᱨ ᱱᱚᱛᱮ ᱞᱩᱜᱽᱲᱤ ᱫᱚᱠᱟᱱ, ᱱᱚᱜᱼᱚᱭ ᱞᱩᱜᱽᱲᱤ ᱠᱚ ᱵᱮᱥ ᱵᱮᱥᱟᱜ᱾ ᱱᱚᱛᱮ ᱠᱷᱩᱞᱟᱹ ᱨᱮ ᱜᱩᱦᱩᱢ ᱠᱚ, ᱪᱷᱳᱞᱟ ᱠᱚ, ᱱᱚᱜᱼᱚᱭ ᱞᱩᱜᱽᱲᱤ ᱫᱚᱠᱟᱱ ᱯᱩᱨᱟᱹ ᱵᱮᱥ ᱵᱮᱥᱟᱜ ᱠᱚ ᱫᱚᱦᱚ ᱟᱠᱟᱫᱼᱟ᱾ ᱱᱚᱜᱼᱚᱭ ᱞᱩᱜᱽᱲᱤ ᱫᱚᱠᱟᱱ ᱧᱮᱞ ᱯᱮ, ᱪᱮᱫ ᱞᱮᱠᱟ ᱠᱚ ᱫᱚᱠᱟᱱ ᱟᱠᱟᱜᱼᱟ᱾ ᱟᱹᱰᱤ ᱵᱮᱥ ᱵᱮᱥᱟᱜ ᱜᱮ ᱠᱚᱢ ᱫᱟᱢ ᱛᱮ ᱧᱟᱢᱚᱜᱼᱟ᱾ ᱥᱟᱹᱲᱤ ᱫᱚᱠᱟᱱ, ᱱᱚᱰᱮ ᱫᱚ ᱥᱟᱹᱲᱤ ᱠᱚ ᱧᱮᱞ ᱯᱮ᱾ ᱱᱚᱰᱮ ᱠᱩᱲᱤ ᱠᱚᱣᱟᱜ ᱥᱟᱠᱚᱢ ᱠᱚ, ᱥᱟᱠᱚᱢ ᱢᱟ ᱵᱟᱝ, ᱪᱩᱲᱤ ᱠᱚ, ᱵᱮᱥ ᱵᱮᱥᱟᱜ ᱪᱩᱲᱤ᱾ ᱦᱟᱛᱟᱣ᱾ ᱥᱚᱠᱥ ᱫᱚᱠᱟᱱ᱾ ᱴᱤᱠᱞᱤ ᱫᱚᱠᱟᱱ᱾ ᱱᱚᱣᱟ ᱫᱚ ᱠᱩᱲᱤ ᱠᱚᱣᱟᱜ ᱤᱭᱟᱹ ᱠᱟᱱᱟ, ᱥᱴᱮᱥᱚᱱᱟᱨᱤ ᱫᱚᱠᱟᱱ᱾ ᱱᱚᱣᱟ ᱠᱚ ᱥᱴᱮᱥᱚᱱᱟᱨᱤ ᱫᱚᱠᱟᱱ᱾ ᱟᱨ ᱱᱚᱛᱮ ᱦᱚᱸ ᱠᱩᱲᱤ ᱠᱚᱣᱟᱜ ᱫᱚᱠᱟᱱ ᱜᱮ ᱱᱚᱛᱮ ᱠᱚ᱾ ᱟᱹᱰᱤ ᱢᱟᱨᱟᱝ ᱦᱟᱴ ᱠᱟᱱᱟ᱾ ᱟᱨ ᱱᱚᱣᱟ ᱫᱚ ᱨᱚᱦᱚᱲ ᱰᱷᱤᱸᱰᱟᱹᱬᱤ ᱛᱤᱠᱤ ᱠᱟᱛᱮ ᱠᱚ ᱟᱹᱜᱩ ᱠᱟᱜᱼᱟ, ᱜᱩᱲ ᱥᱟᱞᱟᱜ ᱢᱮᱥᱟ ᱠᱟᱛᱮ᱾ ᱟᱨ ᱱᱚᱣᱟ ᱯᱞᱟᱥᱴᱤᱠ ᱨᱮᱭᱟᱜ ᱟᱭᱴᱮᱢ ᱱᱚᱣᱟ ᱫᱚ᱾ ᱟᱨ ᱱᱚᱰᱮ ᱫᱚ ᱵᱮᱜᱽ᱾ ᱚᱠᱟᱨᱮ ᱵᱮᱜᱽ? ᱟᱨ ᱱᱚᱰᱮ ᱫᱚ ᱠᱩᱲᱤ ᱠᱚᱣᱟᱜ ᱟᱭᱴᱮᱢ ᱧᱮᱞ ᱯᱮ, ᱠᱩᱲᱤ ᱠᱚᱣᱟᱜ ᱥᱟᱡᱟᱣ ᱥᱟᱯᱲᱟᱣᱟᱜ ᱵᱮᱥ ᱵᱮᱥᱟᱜ᱾ ᱟᱨ ᱱᱚᱰᱮ ᱫᱚ ᱥᱟᱥᱟᱝ ᱠᱚ, ᱢᱟᱹᱨᱤᱪ ᱠᱚ, ᱟᱨ ᱤᱧ ᱱᱚᱰᱮ ᱡᱳᱨ ᱡᱳᱨᱤᱧ ᱨᱚᱲᱮᱫ ᱠᱷᱟᱱ ᱱᱚᱰᱮᱱ ᱠᱚ ᱦᱚᱲ ᱟᱹᱰᱤ ᱡᱳᱨ ᱠᱚ ᱠᱚᱭᱚᱜ ᱤᱧ ᱠᱟᱱᱟ, ᱢᱮᱱᱟ ᱠᱚ, "ᱪᱮᱫ ᱞᱮᱝᱜᱩᱭᱮᱡᱽ ᱛᱮ ᱱᱩᱭ ᱫᱚ ᱨᱚᱲᱮᱫᱼᱟ?" ᱟᱨ ᱮᱠ ᱨᱮᱢᱤᱧ ᱵᱷᱤᱰᱤᱭᱳᱭᱮᱫᱼᱟ, ᱱᱚᱣᱟ ᱦᱟᱴ ᱨᱮ ᱚᱠᱚᱭ ᱦᱚᱸ ᱵᱟᱠᱚ ᱵᱷᱤᱰᱤᱭᱳ ᱤᱧ ᱪᱷᱟᱲᱟ᱾ ᱱᱚᱛᱮ ᱢᱟ ᱡᱷᱚᱛᱚ ᱦᱤᱱᱫᱤ ᱟᱨ ᱟᱵᱚᱣᱟᱜ ᱨᱚᱲ ᱛᱮᱜᱮ ᱩᱱᱠᱩ ᱠᱚ ᱯᱟᱜᱽᱞᱟᱜ ᱠᱟᱱᱟ, ᱪᱮᱫ ᱵᱷᱟᱥᱟ ᱛᱮᱭᱟ ᱨᱚᱲᱮᱫᱼᱟ ᱱᱩᱭ ᱫᱚ᱾ ᱟᱹᱰᱤ ᱢᱟᱨᱟᱝ ᱦᱟᱴ ᱠᱟᱱᱟ᱾ ᱚᱱᱛᱮ ᱫᱚ ᱵᱟᱝ, ᱦᱟᱱᱛᱮ ᱥᱮᱫ᱾ ये 200 ग्राम में 250 कैसे झूठ बोलो? आप बोलो, 250, 300। ᱜᱷᱚᱱᱴᱟ, ᱜᱷᱚᱲᱤ᱾ ᱚᱠᱟ? ᱟᱪᱪᱷᱟ, ᱱᱚᱣᱟ ᱫᱚ ᱟᱵᱚ ᱡᱟᱦᱟᱸ ᱩᱞᱰᱷᱟᱹ ᱞᱮᱠᱟ ᱵᱚᱱ ᱡᱚᱢᱮᱫ, ᱚᱱᱟ ᱫᱚ ᱚᱱᱟ ᱩᱞᱰᱷᱟᱹ ᱞᱮᱠᱟᱱᱟᱜ ᱠᱟᱱ ᱜᱮᱭᱟ᱾ ᱱᱚᱣᱟ ᱫᱚ ᱱᱚᱛᱮ ᱫᱚ ᱥᱤᱸᱜᱟᱲᱟ ᱠᱚ ᱢᱮᱛᱟᱜ ᱠᱟᱱᱟ᱾ ᱟᱨ ᱢᱤᱫ ᱫᱤᱱᱤᱧ ᱤᱫᱤ ᱞᱮᱫᱼᱟ 25 ᱴᱟᱠᱟ ᱨᱮ 10ᱴᱤ ᱥᱮ ᱛᱤᱱᱟᱹᱜ ᱠᱚ ᱮᱢᱚᱜ ᱠᱟᱱ ᱛᱟᱦᱮᱸᱫ᱾ ᱟᱹᱰᱤ ᱟᱹᱰᱤ ᱜᱮ ᱫᱟᱢ ᱧᱚᱜ ᱜᱮ ᱛᱟᱦᱮᱸᱫ᱾ और एक बार फिर। ᱭᱮᱥ᱾ ᱟᱨ ᱱᱚᱛᱮ ᱱᱚᱣᱟ ᱠᱚ᱾ ᱦᱟᱱᱛᱮ ᱫᱚ ᱢᱮᱱ ᱨᱳᱰ ᱠᱟᱱᱟ, ᱚᱱᱠᱟ ᱛᱮᱫᱚ ᱢᱮᱱ ᱨᱳᱰ ᱠᱟᱱᱟ, ᱚᱱᱛᱮ ᱫᱚ ᱵᱟᱝ ᱪᱟᱞᱟᱜ ᱦᱩᱭᱩᱜᱼᱟ, ᱚᱱᱛᱮ ᱫᱚ ᱵᱟᱝ ᱪᱟᱞᱟᱜ ᱦᱩᱭᱩᱜᱼᱟ᱾ ᱚᱱᱛᱮ ᱱᱚᱰᱮ ᱠᱷᱚᱱ ᱜᱮ ᱨᱩᱣᱟᱹᱲ ᱦᱩᱭᱩᱜᱼᱟ᱾ ᱟᱨᱦᱚᱸ ᱦᱟᱱᱛᱮ ᱛᱟᱦᱮᱸᱭᱮᱱ ᱚᱱᱛᱮ ᱜᱮᱭᱟ᱾ ᱛᱟᱦᱮᱸᱱ ᱜᱮᱭᱟ, ᱚᱱᱛᱮ ᱵᱟᱹᱞᱤᱧ ᱪᱟᱞᱟᱜᱼᱟ᱾ ᱟᱨ ᱨᱟᱵᱟᱝ ᱦᱤᱡᱩᱜ ᱠᱟᱱᱟ, ᱞᱚᱜᱚᱱ ᱧᱚᱜ ᱞᱤᱧ ᱨᱩᱣᱟᱹᱲᱟ᱾ ᱟᱨ ᱱᱚᱣᱟ ᱫᱚ, ᱱᱚᱣᱟ ᱠᱚ ᱱᱚᱛᱮ ᱫᱚ ᱵᱚᱸᱜᱟ ᱵᱩᱨᱩ ᱨᱮ ᱚᱱᱮ ᱚᱱᱠᱟᱱᱟᱜ ᱨᱮ ᱠᱚ ᱡᱩᱞᱟ, ᱦᱟᱥᱟ ᱤᱭᱟᱹ ᱨᱮ᱾ ᱚᱱᱟ ᱠᱚ ᱠᱟᱱᱟ᱾ ᱟᱨ ᱚᱱᱟ ᱯᱮ ᱧᱮᱞᱮᱫᱼᱟ ᱦᱟᱥᱟ ᱰᱩᱢᱵᱟᱹᱜ ᱞᱮᱠᱟ, ᱚᱱᱟ ᱫᱚ ᱪᱮᱫ ᱦᱚᱸ ᱵᱟᱝ ᱠᱟᱱᱟ, ᱜᱩᱲ ᱠᱟᱱᱟ, ᱪᱤᱴᱟᱹ ᱜᱩᱲ ᱠᱟᱱᱟ᱾ ᱟᱨ ᱱᱚᱰᱮ ᱫᱷᱩᱯ ᱠᱚ ᱢᱮᱱᱟᱜ ᱟᱠᱟᱫ ᱥᱚᱠᱛᱚ ᱜᱮ᱾ ᱟᱨ ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱪᱚᱯᱯᱚᱞ, ᱱᱚᱜᱼᱚᱭ ᱡᱩᱛᱟᱹ ᱠᱚ ᱠᱟᱹᱴᱤᱡ ᱠᱟᱹᱴᱤᱡᱟᱜ᱾ ᱱᱚᱰᱮ 150 ᱨᱮ ᱵᱟᱨᱭᱟ ᱥᱟᱹᱲᱤ ᱠᱚ ᱮᱢᱚᱜ ᱠᱟᱱᱟ᱾ क्या भैया, 150 में दो साड़ी? 150 ᱨᱮ ᱵᱟᱨᱭᱟ ᱥᱟᱹᱲᱤ ᱠᱚ ᱮᱢᱚᱜ ᱠᱟᱱᱟ ᱠᱚ᱾ ᱟᱨ ᱱᱚᱰᱮ ᱱᱚᱜᱼᱚ ᱱᱚᱝᱠᱟ ᱪᱟᱹᱞᱩ ᱠᱟᱱᱟ ᱥᱚᱥᱛᱟ᱾ ᱟᱨ ᱱᱚᱜᱼᱚᱭ ᱱᱚᱰᱮ ᱜᱩᱲ ᱧᱮᱞ ᱧᱚᱜ ᱛᱟᱵᱚᱱ ᱯᱮ, ᱱᱚᱜᱼᱚᱭ ᱜᱩᱲ ᱪᱮᱫ ᱞᱮᱠᱟ᱾ ᱟᱨ ᱠᱷᱟᱹᱡᱟᱹᱲᱤ ᱠᱚ ᱱᱚᱛᱮ ᱫᱚ᱾ ᱠᱷᱟᱹᱡᱟᱹᱲᱤ ᱠᱚ ᱱᱚᱜᱼᱚ ᱱᱚᱝᱠᱟ ᱱᱚᱛᱮ ᱢᱟ ᱯᱚᱠᱮᱴ ᱠᱟᱛᱮ ᱠᱚ ᱫᱚᱦᱚ ᱟᱠᱟᱫᱼᱟ᱾ ᱟᱨ ᱢᱤᱫᱴᱟᱝ ᱤᱱᱴᱟᱨᱮᱥᱴᱤᱝ ᱠᱟᱛᱷᱟ, ᱱᱚᱛᱮ ᱫᱚ ᱠᱷᱟᱹᱡᱟᱹᱲᱤ ᱫᱚ ᱟᱵᱚ ᱞᱮᱠᱟ ᱫᱚ ᱡᱤᱞ ᱥᱟᱞᱟᱜ ᱠᱚᱫᱚ ᱵᱟᱠᱚ ᱡᱚᱢᱟ᱾ ᱱᱚᱛᱮ ᱫᱚ ᱠᱷᱟᱹᱡᱟᱹᱲᱤ ᱫᱚ ᱯᱩᱡᱟ ᱨᱮᱭᱟᱜ ᱡᱟᱦᱟᱸ ᱵᱷᱳᱜᱽ ᱠᱚ ᱮᱢᱚᱜ ᱫᱚ, ᱟᱠᱚ ᱚᱱᱟ ᱯᱨᱚᱥᱟᱫᱽ ᱞᱮᱠᱟ ᱠᱚ ᱡᱚᱢᱟ ᱠᱷᱟᱹᱡᱟᱹᱲᱤ᱾ ᱟᱨ ᱱᱚᱜᱼᱚᱭ ᱵᱟᱦᱟ ᱠᱚ, ᱵᱟᱦᱟ ᱫᱟᱨᱮᱧ ᱫᱮᱠᱷᱟᱣ ᱟᱯᱮ ᱠᱟᱱᱟ, ᱟᱹᱠᱷᱨᱤᱧᱮᱫᱼᱟ ᱠᱚ ᱱᱚᱰᱮ ᱵᱟᱦᱟ ᱫᱟᱨᱮ ᱠᱚᱦᱚᱸ᱾ ᱦᱟᱴ ᱠᱚᱨᱮ ᱦᱚᱸ ᱱᱚᱝᱠᱟᱱ ᱫᱟᱨᱮ ᱧᱟᱢᱚᱜ ᱜᱮᱭᱟ᱾ ᱛᱚᱵᱮ ᱱᱚᱛᱮ ᱫᱚ ᱞᱟᱥᱴ ᱞᱤᱧ ᱫᱮᱠᱷᱟᱣ ᱟᱯᱮ ᱠᱟᱱᱟ᱾ ᱱᱚᱛᱮ ᱧᱮᱞ ᱵᱟᱲᱟ ᱠᱟᱛᱮ ᱟᱫᱚ ᱟᱹᱞᱤᱧ ᱦᱚᱸᱞᱤᱧ ᱠᱤᱨᱤᱧᱟ, ᱟᱹᱰᱤ ᱜᱟᱱ ᱠᱤᱨᱤᱧ ᱨᱮᱭᱟᱜ ᱢᱮᱱᱟᱜᱼᱟ᱾ ᱫᱮᱠᱷᱟᱣ ᱵᱟᱲᱟ ᱟᱯᱮ ᱠᱟᱱᱟ᱾ ᱟᱨ ᱚᱱᱠᱟ ᱡᱚᱛᱚᱣᱟᱜ ᱜᱮ ᱱᱟᱣᱟ ᱱᱟᱣᱟ ᱡᱤᱱᱤᱥ ᱜᱮ ᱧᱟᱢᱚᱜᱼᱟ, ᱡᱚᱛᱚ ᱨᱚᱠᱚᱢ ᱟᱲᱟᱜ ᱜᱮ ᱧᱟᱢᱚᱜᱼᱟ, ᱟᱲᱟᱜ ᱠᱚᱫᱚ᱾ ᱟᱨ ᱛᱟᱡᱟ ᱢᱟᱞ ᱜᱮ ᱧᱟᱢᱚᱜᱼᱟ᱾ ᱚᱱᱠᱟ ᱛᱟᱞᱟᱝ ᱪᱮᱫ? हाँ भैया, मटर कैसे, मटर कैसे भैया? 20 रुपए किलो। 20 रुपए। ᱢᱚᱴᱚᱨ 20 ᱴᱟᱠᱟ ᱛᱮ ᱧᱟᱢᱚᱜ ᱠᱟᱱᱟ᱾ बंदा 10। 20 रुपए किलो मटर, 20 रुपए किलो मटर, 50 किलो गाजर। ᱱᱩᱠᱩ ᱫᱚᱠᱟᱱ ᱯᱩᱨᱟᱹ ᱠᱚ ᱠᱚᱢᱮᱰᱤ᱾ हाँ भैया, कैसे? 20 रुपए पाव। अच्छा, नहीं, नहीं। ᱪᱮᱫ ᱠᱚ? बड़ा नाप नहीं, छोटा। छोटा चाहिए। ये देना है ना? ये देना है। ᱪᱚᱞᱚ, ᱪᱚᱞᱚ, ᱪᱮᱫ ᱮᱢ ᱦᱟᱛᱟᱣᱟ? ᱵᱚᱭᱦᱟ, ᱱᱚᱛᱮᱱᱟᱜ ᱢᱤᱫᱴᱟᱝ ᱠᱷᱟᱥᱤᱭᱟᱛ ᱚᱱᱟ ᱡᱮ ᱱᱚᱛᱮ ᱡᱟᱹᱥᱛᱤ ᱦᱟᱴ ᱨᱮ ᱠᱷᱟᱹᱞᱤ ᱠᱩᱲᱤ ᱜᱮᱠᱚ ᱦᱤᱡᱩᱜᱼᱟ᱾ ᱟᱨ ᱡᱤᱱᱥ ᱦᱚᱨᱚᱜ ᱠᱟᱛᱮ ᱠᱚ ᱦᱤᱡᱩᱜᱼᱟ, ᱡᱤᱱᱥ ᱦᱚᱨᱚᱜ ᱠᱟᱛᱮ ᱦᱚᱸ ᱢᱟᱨᱟᱝ ᱢᱟᱨᱟᱝ ᱡᱷᱩᱞᱟᱹ ᱠᱚ ᱦᱟᱛᱟᱣ ᱠᱟᱜᱼᱟ, ᱢᱟᱨᱟᱝ ᱢᱟᱨᱟᱝ ᱡᱷᱩᱞᱟᱹ ᱠᱚ ᱛᱮᱧ ᱠᱟᱜᱼᱟ᱾ ᱟᱵᱚ ᱥᱮᱫ ᱨᱮᱱᱟᱜ ᱠᱩᱲᱤ ᱡᱩᱫᱤ ᱡᱤᱱᱥ ᱮ ᱦᱚᱨᱚᱜ ᱠᱟᱜᱼᱟ, ᱢᱟᱱᱮ ᱫᱚ ᱡᱷᱩᱞᱟᱹ ᱛᱮᱧ ᱦᱚᱸ ᱞᱟᱡᱟᱜᱼᱟ᱾ ᱱᱚᱛᱮ ᱫᱚ ᱪᱮᱫ ᱞᱟᱡᱟᱣ ᱢᱟᱡᱟᱣ ᱦᱚᱸ ᱵᱟᱝᱟ, ᱟᱨ ᱠᱩᱲᱤ ᱜᱮᱠᱚ ᱦᱟᱴᱮᱜᱼᱟ, ᱧᱮᱞᱮᱫ ᱠᱚᱜᱮᱭᱟ ᱯᱮ᱾ ᱞᱟᱹᱭ ᱞᱮᱠᱷᱟᱱ ᱫᱚ ᱱᱚᱣᱟ ᱫᱚ ᱠᱩᱲᱤ ᱦᱟᱴ ᱠᱟᱱ ᱜᱮᱭᱟ᱾ ᱪᱮᱫ? ᱧᱮᱞ ᱢᱮ ᱚᱠᱟᱢ ᱠᱩᱥᱤᱭᱟᱜ ᱠᱟᱱᱟ ᱚᱱᱟ᱾ 100 ᱴᱟᱠᱟ ᱛᱮ᱾ ᱦᱮᱸ, ᱯᱩᱭᱥᱟᱹ ᱮᱢ᱾ ᱪᱮᱫ ᱞᱮᱠᱟᱱᱟᱜ ᱪᱚᱯᱚᱞ ᱮᱢ ᱦᱟᱛᱟᱣᱟ? ᱵᱟᱹᱱᱩᱜ, ᱵᱟᱹᱱᱩᱜ, 100 ᱴᱟᱠᱟ᱾ ᱟᱹᱰᱤ ᱫᱤᱱ ᱠᱷᱚᱱᱟᱜ ᱪᱚᱯᱚᱞ ᱪᱚᱯᱚᱞᱚᱜ ᱠᱟᱱ ᱛᱟᱦᱮᱸᱫ, ᱫᱚᱧ ᱦᱟᱛᱟᱣ ᱱᱟᱯᱚᱲᱟᱜ ᱫᱮᱭᱟ᱾ ᱪᱮᱫᱟᱜ ᱢᱤᱫᱴᱟᱝ ᱱᱟᱣᱟ ᱵᱚᱨᱥᱚ ᱨᱮ ᱢᱚᱱᱮᱢ ᱫᱩᱠ ᱛᱟᱭᱟ? ᱚᱱᱟ ᱠᱷᱟᱹᱛᱤᱨ᱾ ᱫᱮᱞᱟ, ᱟᱨ ᱪᱮᱫ ᱠᱚ? ᱯᱩᱭᱥᱟᱹᱢ ᱮᱢᱟ ᱫᱮᱭᱟ? ᱫᱮᱞᱟ᱾ ᱱᱚᱜᱼᱚ ᱱᱚᱰᱮ ᱠᱩᱲᱤ ᱠᱚᱣᱟᱜ ᱞᱩᱛᱩᱨ ᱨᱮᱭᱟᱜ ᱪᱮᱫ ᱠᱚ ᱧᱮᱞᱮᱫᱼᱟᱭ, ᱪᱮᱫ ᱠᱚᱭ ᱠᱩᱥᱤᱭᱟᱜᱼᱟ ᱥᱮ ᱵᱟᱝᱟ, ᱫᱮᱠᱷᱟ ᱡᱟᱠ᱾ ᱟᱹᱰᱤ ᱵᱮᱥ ᱵᱮᱥᱟᱜ᱾ छोटे वाले सब 30 रुपए, लास्ट डिजाइन 50 रुपए। ᱤᱧ ᱫᱚ ᱡᱷᱩᱞᱟᱹᱭ ᱛᱮᱧ ᱦᱚᱪᱚ ᱠᱟᱹᱫᱤᱧᱟ᱾ ᱟᱨ ᱱᱚᱜᱼᱚ ᱱᱚᱛᱮ ᱥᱟᱹᱲᱤ ᱠᱚ ᱱᱚᱜᱼᱚ ᱱᱚᱝᱠᱟ ᱟᱹᱰᱤ ᱵᱮᱥ ᱵᱮᱥᱟᱜ ᱠᱚᱢ ᱫᱟᱢ ᱛᱮ᱾ ᱟᱨ ᱱᱚᱰᱮ ᱥᱟᱠᱚᱢ ᱫᱟᱠᱟ᱾ ᱚᱠᱟ? ᱪᱩᱲᱤ ᱦᱟᱛᱟᱣᱮᱫᱼᱟ ᱥᱮ ᱪᱮᱫ ᱠᱚ ᱢᱮᱛᱟᱜ ᱠᱟᱱᱟ? ᱧᱮᱞᱮᱫᱼᱟ ᱦᱟᱯᱮ᱾ ᱤᱧ ᱵᱟᱲᱟᱭ ᱱᱟᱦᱟᱜ ᱱᱩᱭ ᱵᱟᱭ ᱦᱟᱛᱟᱣᱟ᱾ ᱛᱤᱱᱟᱹᱜ? ᱠᱩᱞᱤᱢ, ᱠᱩᱞᱤᱢ ᱛᱤᱱᱟᱹᱜ ᱠᱟᱛᱮ? 30᱾ ᱳ ᱵᱟᱵᱟ ᱨᱮ, ᱟᱹᱰᱤ ᱪᱚᱨᱚᱠᱟᱜ ᱫᱚ, ᱥᱚᱱᱟ ᱞᱮᱠᱟ ᱧᱮᱞᱚᱜ ᱠᱟᱱᱟ᱾ ᱪᱚᱞᱚ, ᱥᱚᱱᱟ ᱨᱩᱯᱟᱹ ᱢᱟ ᱵᱟᱞᱟᱝ ᱦᱟᱛᱟᱣ ᱫᱟᱲᱮᱭᱟᱜ ᱠᱟᱱ, ᱱᱚᱣᱟ ᱨᱮᱦᱚᱸ᱾ देख लो नया वाला, 20 रुपया वाली। सारी 1 किलो 20, सारी 1 किलो 20, सारी 1 किलो 20। ᱦᱟᱛᱟᱣ ᱠᱟᱜ ᱢᱮ ᱛᱚᱵᱮ ᱢᱤᱫᱴᱟᱝ᱾ पहाड़ी 20, नया पहाड़ी 20 रुपया वाली। अभी, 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 अभी। चलो भाई, 20 का 1 किलो आ ᱧᱮᱞ जाओ। ᱢᱮ ᱚᱠᱟᱢ ᱵᱮ ᱠᱩᱥᱤᱭᱟᱜ ᱠᱟᱱᱟ᱾ पहाड़ी नया, पहाड़ी नया, 20 रुपया किलो आ जाओ। सारी 10, सारी 20, सारी 10, सारी 20। 1 किलो 20, 1 किलो 10, 1 किलो 20, 1 किलो 10। 1 किलो 20, सारी 10, 20, सारी 10, 20, सारी 10। हाँ भाई, भाई जी, पहाड़ी की बोरा जो। लंबा दाना पहाड़ी, लंबा दाना पहाड़ी, 16 के भाव। नया वाला पहाड़ी, नया वाला पहाड़ी आलू। बढ़िया। भाई जी, 20 रुपया। हाँ बाबू।